ᱰᱤᱥ ᱵᱨᱮᱠ ᱵᱮᱱ ᱠᱤᱨᱤᱧ ᱠᱮᱫᱟ? ᱦᱮᱸ, ᱱᱚᱣᱟ ᱫᱚᱵᱚᱱ ᱧᱮᱞ ᱫᱟᱲᱮᱭᱟᱜ, ᱰᱤᱥ ᱵᱨᱮᱠ ᱠᱟᱱ ᱛᱟᱭᱟ, ᱰᱤᱥ ᱵᱨᱮᱠ ᱨᱮᱭᱟᱜ ᱠᱟᱱ ᱛᱟᱭᱟ᱾ ᱟᱪᱪᱷᱟ, ᱰᱟᱵᱚᱞ ᱰᱤᱥ ᱵᱨᱮᱠ᱾ ᱦᱮᱸ, ᱰᱟᱵᱚᱞ ᱰᱤᱥ ᱵᱨᱮᱠ ᱥᱮ ᱪᱮᱫ ᱠᱚ ᱢᱮᱱᱟ? ᱱᱚᱜᱼᱚᱭ ᱛᱟᱭᱚᱢ ᱦᱚᱸᱯᱮ ᱧᱮᱞᱮᱫ ᱠᱟᱱᱟ ᱱᱚᱰᱮ, ᱤᱥᱠᱮ ᱵᱟᱫ ᱱᱚᱛᱮ ᱞᱟᱦᱟ ᱥᱮᱫ ᱦᱚᱸ ᱱᱚᱜᱼᱚᱭ ᱯᱮ ᱧᱮᱞᱮᱫ ᱠᱟᱱᱟ ᱱᱚᱰᱮ᱾ ᱪᱚᱭᱮᱥ ᱟᱠᱟᱫᱟ ᱟᱹᱰᱤ ᱢᱚᱡᱽ ᱥᱟᱭᱠᱮᱞ ᱜᱮ᱾ ᱡᱚᱦᱟᱨ ᱜᱮ ᱜᱟᱛᱮ ᱠᱚ, ᱛᱚᱵᱮ ᱪᱮᱫ ᱞᱮᱠᱟ ᱦᱮᱱᱟᱜ ᱯᱮ ᱛᱟᱵᱚᱱᱟ? ᱡᱚᱛᱚ ᱵᱚᱱ ᱱᱟᱯᱟᱭ ᱜᱮᱭᱟ ᱯᱟᱥᱮᱡ᱾ ᱜᱟᱛᱮ ᱠᱚ, ᱛᱮᱦᱮᱧ ᱫᱚ ᱰᱤᱭᱩᱴᱤ ᱵᱚᱱ ᱢᱚᱦᱰᱟᱣ ᱠᱟᱱᱟ, ᱪᱷᱟᱛᱟ ᱥᱟᱵ ᱠᱟᱛᱮ ᱟᱨ ᱛᱟᱲᱟᱢ ᱛᱮᱜᱮ ᱵᱚᱱ ᱢᱚᱦᱰᱟᱣ ᱠᱟᱱᱟ᱾ ᱟᱫᱚ ᱪᱟᱞᱟᱜ ᱦᱩᱭᱩᱜ ᱠᱟᱱᱟ᱾ ᱪᱟᱞᱟᱣ ᱠᱟᱛᱮ ᱰᱤᱭᱩᱴᱤ ᱯᱟᱲᱟᱣ ᱠᱟᱛᱮ ᱪᱮᱫ ᱠᱚ ᱪᱮᱠᱟ ᱦᱩᱭᱩᱜᱼᱟ ᱧᱮᱞ ᱟᱵᱚᱱ᱾ ᱟᱫᱚ ᱪᱟᱞᱟᱣ ᱵᱚᱱ ᱪᱟᱞᱟᱣ ᱞᱮᱱ ᱜᱮ᱾ ᱱᱚᱜᱼᱚ ᱱᱚᱝᱠᱟ ᱛᱟᱲᱟᱢ ᱛᱮᱜᱮ ᱪᱟᱞᱟᱜ ᱦᱩᱭᱩᱜ ᱠᱟᱱᱟ᱾ ᱛᱟᱲᱟᱢ ᱛᱟᱲᱟᱢ ᱛᱮ ᱨᱳᱰ ᱵᱚᱱ ᱛᱤᱭᱳᱜ ᱟᱠᱟᱫᱟ ᱟᱨ ᱛᱟᱲᱟᱢ ᱨᱮᱜᱮ ᱦᱮᱱᱟᱜ ᱵᱚᱱᱟ ᱱᱤᱛ ᱦᱚᱸ᱾ ᱱᱚᱜᱼᱚᱭ ᱟᱹᱰᱤ ᱠᱮᱴᱮᱡ ᱠᱮᱴᱮᱡ ᱛᱟᱲᱟᱢ ᱨᱮᱜᱮ ᱦᱮᱱᱟᱜ ᱵᱚᱱᱟ ᱱᱤᱛ ᱦᱚᱸ᱾ ᱜᱟᱹᱰᱤ ᱠᱚ ᱪᱟᱞᱟᱜ ᱠᱟᱱᱟ, ᱛᱟᱲᱟᱢ ᱛᱮᱜᱮ ᱥᱩᱨ ᱜᱮᱭᱟ, ᱵᱟᱵᱚᱱ ᱫᱮᱡᱚᱜ ᱠᱟᱱᱟ ᱫᱮᱡ ᱦᱚᱸ᱾ ᱚᱯᱷᱤᱥ ᱫᱚᱵᱚᱱ ᱦᱮᱡ ᱮᱱᱟ ᱜᱟᱛᱮ ᱠᱚ, ᱟᱫᱚ ᱫᱟᱜ ᱫᱟᱜ ᱛᱮ ᱫᱟᱜ ᱠᱚᱦᱚᱸ ᱱᱚᱜᱼᱚᱭ ᱧᱩᱨᱩᱜ ᱠᱟᱱ ᱜᱮᱭᱟ᱾ ᱱᱚᱰᱮ ᱵᱚᱱ ᱛᱤᱸᱜᱩ ᱟᱠᱟᱱᱟ᱾ ᱟᱫᱚ ᱞᱟᱭᱤᱱ ᱠᱚᱦᱚᱸᱭ ᱫᱟᱹᱲ ᱮᱫᱟ, ᱧᱩᱛ ᱜᱮᱭᱟ, ᱟᱫᱚ ᱞᱟᱭᱤᱱ ᱫᱚ ᱦᱤᱡᱩᱜ ᱠᱟᱱᱟ ᱪᱟᱞᱟᱜ ᱠᱟᱱᱟ᱾ ᱟᱨ ᱧᱮᱞᱚᱜ ᱠᱟᱱᱟ ᱱᱚᱜᱼᱚᱭ ᱴᱤᱯᱤ ᱴᱟᱯᱟ ᱫᱟᱜ ᱠᱚ ᱧᱩᱨᱩᱜ ᱠᱟᱱᱟ, ᱦᱟᱱᱮ ᱫᱟᱜ ᱠᱚᱨᱮ ᱯᱮ ᱧᱮᱞ ᱮᱫᱟ᱾ ᱟᱫᱚ ᱱᱤᱛᱚᱜ ᱫᱚ ᱱᱚᱰᱮ ᱠᱟᱹᱢᱤ ᱵᱟᱲᱟ ᱦᱩᱭ ᱞᱮᱱ ᱜᱮ᱾ ᱛᱚᱵᱮ ᱜᱟᱛᱮ ᱠᱚ, ᱱᱚᱰᱮ ᱚᱞ ᱯᱟᱲᱦᱟᱣ ᱠᱟᱹᱢᱤ ᱵᱚᱱ ᱞᱟᱜᱟᱣ ᱠᱟᱱᱟ᱾ ᱱᱚᱣᱟ ᱚᱯᱷᱤᱥ ᱠᱚᱨᱮ ᱰᱤᱭᱩᱴᱤ᱾ ᱱᱟᱛᱮ ᱨᱮ ᱵᱮᱜᱽ ᱫᱚᱵᱚᱱ ᱫᱚᱦᱚ ᱠᱟᱫᱟ, ᱫᱟᱜ ᱠᱚ ᱡᱚᱢᱟᱜ ᱠᱚ ᱛᱷᱚᱲᱟ ᱛᱷᱚᱲᱤ ᱢᱮᱱᱟᱜ ᱛᱟᱵᱚᱱᱟ᱾ ᱟᱫᱚ ᱱᱚᱝᱠᱟ ᱵᱚᱱ ᱚᱞ ᱯᱟᱲᱦᱟᱣ ᱵᱟᱲᱟ ᱠᱟᱜ ᱨᱮᱜᱮ᱾ ᱛᱚᱵᱮ ᱜᱟᱛᱮ ᱠᱚ, ᱪᱮᱫ ᱤᱧ ᱞᱟᱹᱭ ᱟᱯᱮᱭᱟ, ᱚᱲᱟᱜ ᱫᱚ ᱵᱟᱹᱧ ᱪᱟᱞᱟᱣᱮᱱ ᱛᱟᱵᱚᱱᱟ᱾ ᱱᱚᱜᱼᱚᱭ ᱯᱮ ᱧᱮᱞ ᱮᱫᱟ, ᱜᱷᱩᱜᱽᱱᱤ ᱢᱩᱲᱤ ᱱᱚᱸᱰᱮ ᱜᱮ ᱡᱚᱡᱚᱢᱤᱧ ᱞᱟᱜᱟᱣ ᱟᱠᱟᱱ ᱛᱟᱵᱚᱱᱟ᱾ ᱚᱯᱷᱤᱥ ᱨᱮᱜᱮ, ᱚᱲᱟᱜ ᱵᱟᱹᱧ ᱪᱟᱞᱟᱣ ᱞᱮᱱᱟ, ᱴᱤᱯᱷᱤᱱ ᱡᱚᱢ ᱞᱮ ᱪᱟᱞᱟᱜ ᱠᱟᱱᱟ᱾ ᱟᱨ ᱛᱮᱦᱮᱧ ᱫᱚ ᱵᱟᱹᱧ ᱪᱟᱞᱟᱣ ᱞᱮᱱ ᱛᱟᱵᱚᱱᱟ, ᱱᱚᱜᱼᱚᱭ ᱡᱚᱡᱚᱢᱤᱧ ᱞᱟᱜᱟᱣ ᱟᱠᱟᱱᱟ᱾ ᱟᱫᱚᱧ ᱡᱚᱢ ᱵᱟᱲᱟ ᱠᱟᱜ ᱨᱮᱜᱮ, ᱨᱮᱸᱜᱮᱡ ᱦᱚᱸ ᱨᱮᱸᱜᱮᱡ ᱴᱟᱭᱤᱢ ᱠᱟᱱᱟ, ᱚᱱᱟᱛᱮ ᱡᱚᱢ ᱵᱟᱲᱟ ᱠᱟᱜ ᱨᱮᱜᱮ ᱱᱚᱣᱟ ᱛᱮᱦᱮᱧ ᱫᱚ ᱱᱟᱥᱛᱟ᱾ ᱪᱷᱩᱴᱤ ᱱᱟᱵᱚᱱ ᱱᱤᱛᱚᱜ ᱫᱚ, ᱫᱟᱠᱟ ᱡᱚᱢ ᱵᱚᱱ ᱪᱟᱞᱟᱣ ᱞᱮᱱ ᱜᱮ᱾ ᱟᱹᱰᱤ ᱞᱟᱹᱴᱩ ᱜᱮᱴ, ᱱᱚᱸᱰᱮ ᱠᱷᱚᱡ ᱜᱮ ᱩᱰᱩᱝᱚᱜ ᱦᱩᱭᱩᱜᱼᱟ᱾ ᱜᱟᱹᱰᱤ ᱠᱚ ᱦᱤᱡᱩᱜ ᱪᱟᱞᱟᱜ ᱠᱟᱱ ᱛᱟᱵᱚᱱᱟ, ᱱᱚᱜᱼᱚ ᱱᱚᱝᱠᱟ ᱨᱳᱰ ᱨᱳᱰ ᱛᱮᱧ ᱢᱚᱦᱰᱟᱣ ᱟᱠᱟᱱ ᱛᱟᱵᱚᱱᱟ ᱛᱟᱲᱟᱢ ᱛᱮ᱾ ᱛᱚᱵᱮ ᱜᱟᱛᱮ ᱠᱚ, ᱤᱧ ᱦᱚᱸ ᱛᱟᱲᱟᱢ ᱛᱟᱲᱟᱢ ᱛᱮ ᱰᱤᱭᱩᱴᱤ ᱠᱷᱚᱱ ᱦᱮᱡ ᱮᱱ ᱠᱟᱱ ᱛᱟᱵᱚᱱᱟ᱾ ᱟᱫᱚ ᱦᱮᱡ ᱠᱟᱛᱮ ᱟᱹᱰᱤ ᱨᱟᱹᱥᱠᱟᱹ ᱨᱮᱱᱟᱜ ᱠᱷᱚᱵᱚᱨ ᱚᱲᱟᱜ ᱨᱮ᱾ ᱨᱟᱹᱥᱠᱟᱹ ᱨᱮᱱᱟᱜ ᱠᱷᱚᱵᱚᱨ ᱫᱚ ᱪᱮᱫ? ᱢᱤᱫᱴᱮᱡ ᱵᱟᱹᱵᱩ ᱠᱚᱲᱟ ᱥᱠᱩᱞᱮ ᱪᱟᱞᱟᱜ ᱠᱟᱱᱟ᱾ ᱟᱫᱚ ᱩᱱᱤ ᱞᱟᱹᱜᱤᱫ ᱥᱟᱭᱠᱮᱞ ᱟᱭᱢᱟ ᱫᱤᱱ ᱠᱷᱚᱱ ᱢᱮᱱᱫᱟ, "ᱠᱤᱨᱤᱧᱟᱹᱧ ᱯᱮ, ᱠᱤᱨᱤᱧᱟᱹᱧ ᱯᱮ᱾" ᱟᱫᱚ ᱥᱟᱭᱠᱮᱞ ᱠᱚ ᱠᱤᱨᱤᱧ ᱟᱹᱜᱩ ᱟᱫᱮᱭᱟ᱾ ᱤᱧ ᱫᱚ ᱵᱟᱹᱧ ᱪᱟᱞᱟᱣ ᱞᱮᱱ ᱛᱟᱵᱚᱱᱟ ᱵᱟᱡᱟᱨ ᱫᱚ᱾ ᱟᱫᱚ ᱚᱠᱟᱴᱟᱜ ᱫᱚᱠᱟᱱ ᱨᱮᱠᱚ ᱠᱤᱨᱤᱧ ᱠᱮᱫᱟ, ᱚᱠᱟ ᱨᱮᱠᱚ ᱠᱤᱨᱤᱧ ᱠᱮᱫᱟ, ᱟᱨ ᱪᱮᱫ ᱞᱮᱠᱟᱱ ᱥᱟᱭᱠᱮᱞ ᱠᱟᱱᱟ, ᱛᱤᱱᱟᱹᱜ ᱫᱟᱢ ᱛᱮᱠᱚ ᱠᱤᱨᱤᱧ ᱟᱫᱮᱭᱟ, ᱚᱱᱟ ᱰᱤᱴᱮᱞ ᱵᱚᱱ ᱵᱟᱲᱟᱭᱟ᱾ ᱚᱱᱟ ᱫᱚ ᱟᱯᱮ ᱦᱚᱸᱯᱮ ᱪᱟᱞᱟᱣ ᱵᱟᱲᱟᱜ ᱛᱟᱵᱚᱱᱟ, ᱟᱯᱮ ᱠᱚᱨᱮᱱ ᱚᱱᱠᱟ ᱥᱠᱩᱞ ᱪᱟᱞᱟᱜ ᱜᱤᱫᱽᱨᱟᱹ ᱠᱚ ᱢᱮᱱᱟᱜ ᱠᱚᱣᱟ, ᱚᱸᱰᱮ ᱯᱮ ᱠᱤᱨᱤᱧ ᱟᱠᱚᱣᱟ᱾ ᱟᱫᱚ ᱛᱚᱵᱮ ᱚᱱᱟ ᱜᱮᱵᱚᱱ ᱧᱮᱞ ᱠᱟᱜ ᱨᱮᱜᱮ ᱱᱟᱦᱟᱜ᱾ ᱛᱚᱵᱮ ᱜᱟᱛᱮ ᱠᱚ, ᱱᱚᱜᱼᱚᱭ ᱯᱮ ᱧᱮᱞ ᱮᱫᱟ ᱥᱟᱭᱠᱮᱞ, ᱟᱫᱚ ᱧᱩᱛᱩᱢ ᱠᱚᱫᱚ ᱵᱟᱝ ᱧᱮᱞ ᱧᱟᱢᱚᱜ ᱠᱟᱱᱟ, ᱧᱮᱞᱚᱜ ᱠᱟᱱ ᱜᱮᱭᱟ BEGOOD, ᱦᱮᱸ, ᱵᱤ ᱜᱩᱰ, ᱵᱤ ᱜᱩᱰ ᱥᱟᱭᱠᱮᱞ, ᱵᱤ ᱜᱩᱰ ᱥᱟᱭᱠᱮᱞ ᱦᱩᱭᱮᱱ ᱛᱟᱵᱚᱱᱟ᱾ ᱟᱨ ᱱᱚᱣᱟ ᱫᱚ ᱢᱚᱴᱟ ᱪᱟᱠᱟ ᱦᱩᱭᱮᱱ ᱛᱟᱵᱚᱱᱟ᱾ ᱱᱚᱜᱼᱚᱭ, ᱦᱮᱸ, ᱢᱚᱴᱟ ᱪᱟᱠᱟ ᱥᱟᱭᱠᱮᱞ ᱠᱟᱱᱟ, ᱢᱟᱱᱮ ᱟᱹᱰᱤ ᱢᱚᱴᱟ ᱦᱚᱸ ᱵᱟᱝ, ᱢᱤᱰᱤᱭᱟᱢ ᱨᱮᱭᱟᱜ ᱥᱟᱭᱠᱮᱞ ᱠᱟᱱᱟ᱾ ᱟᱫᱚ ᱱᱚᱣᱟ ᱴᱟᱭᱟᱨ ᱠᱚᱨᱮ ᱦᱚᱸ ᱠᱚ ᱚᱞ ᱠᱟᱜᱼᱟ ᱱᱮᱠᱥᱚ ᱥᱯᱟᱭᱤᱱ ᱴᱟᱨᱵᱳ᱾ ᱱᱚᱣᱟ ᱤᱭᱟᱹ ᱨᱮᱱᱟᱜ ᱧᱩᱛᱩᱢ ᱫᱚ ᱦᱩᱭᱮᱱ ᱛᱟᱵᱚᱱᱟ ᱚᱱᱟ᱾ ᱟᱨ ᱵᱞᱮᱠ ᱠᱟᱞᱟᱨ ᱦᱩᱭᱮᱱ ᱛᱟᱵᱚᱱᱟ, ᱚᱱᱟᱜᱮ ᱪᱚᱭᱮᱥ ᱠᱮᱫᱟ ᱱᱩᱭ᱾ ᱟᱨᱦᱚᱸ ᱮᱴᱟᱜ ᱥᱟᱭᱠᱮᱞ ᱠᱤᱨᱤᱧ ᱢᱮᱱ ᱛᱟᱦᱮᱸ, ᱚᱱᱟ ᱛᱚ ᱵᱟᱢ ᱠᱩᱥᱤᱭᱟᱫᱟ? ᱟᱪᱪᱷᱟ, ᱱᱚᱣᱟ ᱜᱮ? ᱟᱪᱪᱷᱟ, ᱴᱷᱤᱠ᱾ ᱱᱩᱭ ᱦᱚᱸᱭ ᱢᱮᱱᱫᱟ ᱱᱚᱣᱟ ᱜᱤᱧ ᱠᱩᱥᱤᱭᱟᱫᱟ, ᱚᱱᱟᱛᱮ ᱱᱚᱣᱟ ᱠᱤᱱ ᱠᱤᱨᱤᱧ ᱠᱮᱫᱟ᱾ ᱟᱪᱪᱷᱟ, ᱟᱨᱦᱚᱸ ᱠᱷᱟᱥ ᱵᱟᱛ ᱫᱚ ᱱᱚᱣᱟ ᱠᱟᱱᱟ ᱡᱮ ᱱᱩᱭ ᱥᱠᱩᱞᱮ ᱪᱟᱞᱟᱜᱼᱟ, ᱫᱟᱜ ᱵᱳᱛᱚᱞ ᱦᱚᱸ ᱚᱸᱰᱮ ᱠᱚ ᱮᱢᱟ᱾ ᱱᱚᱣᱟ ᱦᱚᱸᱠᱚ ᱮᱢᱟᱜ ᱢᱮᱭᱟ? ᱫᱟᱜ ᱵᱳᱛᱚᱞ ᱦᱚᱸ ᱥᱚᱸᱜᱮ ᱛᱮᱠᱚ ᱮᱢ ᱠᱟᱣᱫᱮᱭᱟ᱾ ᱤᱱᱟᱹ ᱠᱟᱛᱮ ᱜᱟᱛᱮ ᱠᱚ ᱡᱚᱛᱚ ᱯᱮ ᱵᱟᱲᱟᱭ ᱜᱮᱭᱟ, ᱥᱟᱭᱠᱮᱞ ᱯᱮ ᱠᱤᱨᱤᱧ ᱵᱟᱲᱟ ᱟᱠᱟᱫ ᱜᱮᱭᱟ ᱟᱯᱮ ᱦᱚᱸ᱾ ᱟᱫᱚ ᱱᱚᱜᱼᱚ ᱱᱚᱣᱟ ᱵᱚᱱ ᱧᱮᱞᱮᱫ ᱠᱟᱱ ᱞᱚᱠ, ᱛᱟᱞᱟ ᱪᱟᱹᱵᱤ, ᱚᱱᱟ ᱫᱚ ᱵᱟᱠᱚ ᱮᱢ ᱞᱮᱱᱟ ᱥᱚᱸᱜᱮ ᱛᱮᱫᱚ, ᱚᱱᱟ ᱫᱚ ᱡᱩᱫᱟᱹ ᱛᱮᱜᱮ ᱠᱤᱨᱤᱧ ᱠᱮᱫᱟ᱾ ᱟᱨ ᱱᱚᱰᱮ ᱵᱚᱱ ᱢᱮᱱᱮᱫ ᱠᱟᱱ ᱵᱮᱞ, ᱢᱟᱱᱮ ᱜᱷᱟᱱᱴᱤ, ᱟᱫᱚ ᱱᱚᱣᱟ ᱦᱚᱸ ᱡᱩᱫᱟᱹ ᱛᱮᱵᱚᱱ ᱠᱤᱨᱤᱧ ᱠᱮᱫᱟ᱾ ᱱᱩᱠᱤᱱ ᱠᱤᱱ ᱞᱟᱹᱭᱮᱫ ᱠᱟᱱᱟ ᱡᱮ ᱚᱠᱚᱭ ᱠᱚᱠᱚ ᱪᱟᱞᱟᱣ ᱞᱮᱱᱟ ᱡᱩᱫᱟᱹ ᱛᱮᱠᱚ ᱠᱤᱨᱤᱧ ᱠᱟᱜ ᱛᱟᱵᱚᱱᱟ᱾ ᱟᱫᱚ ᱱᱚᱣᱟ ᱠᱚ ᱠᱷᱟᱥ ᱫᱚ ᱱᱚᱣᱟ ᱨᱮᱱᱟᱜ, ᱟᱫᱚ ᱵᱟᱲᱟᱭᱟᱵᱚᱱ ᱡᱮ ᱚᱠᱟ ᱨᱮᱠᱤᱱ ᱠᱤᱨᱤᱧ ᱠᱮᱫᱟ ᱟᱨ ᱚᱠᱟ ᱡᱟᱭᱜᱟ ᱨᱮᱠᱤᱱ ᱠᱤᱨᱤᱧ ᱠᱮᱫᱟ, ᱛᱤᱱᱟᱹᱜ ᱫᱟᱢ ᱦᱩᱭᱱᱟ, ᱚᱱᱟ ᱫᱚ ᱱᱚᱛᱮ ᱵᱚᱱ ᱧᱮᱞ ᱞᱮᱜᱮ᱾ ᱟᱫᱚ ᱨᱟᱹᱥᱠᱟᱹ ᱨᱮᱱᱟᱜ ᱠᱟᱛᱷᱟ ᱠᱟᱱᱟ, ᱱᱤᱛᱚᱜ ᱫᱚ ᱛᱤᱱᱟᱹᱜ ᱨᱟᱹᱥᱠᱟᱹᱢ ᱟᱹᱭᱠᱟᱹᱣ ᱫᱟ? ᱢᱟ ᱞᱟᱹᱭ ᱢᱮ, ᱟᱭᱢᱟ ᱫᱤᱱ ᱠᱷᱚᱱ ᱢᱮᱱ ᱞᱮᱫᱟ᱾ ᱟᱹᱰᱤ ᱨᱟᱹᱥᱠᱟᱹᱧ ᱟᱹᱭᱠᱟᱹᱣ ᱫᱟ᱾ ᱟᱹᱰᱤ ᱨᱟᱹᱥᱠᱟᱹ? ᱦᱮᱸ᱾ ᱥᱠᱩᱞ ᱫᱤᱱ ᱛᱮ ᱟᱢ ᱛᱮᱢ ᱪᱟᱞᱟᱣ ᱫᱟᱲᱮᱭᱟᱜᱼᱟ? ᱦᱮᱸ᱾ ᱜᱟᱛᱮ ᱠᱚ, ᱱᱩᱭ ᱫᱚ ᱟᱡ ᱜᱚᱜᱚ, ᱚᱠᱟ ᱫᱚ ᱟᱡ ᱫᱟᱫᱟ, ᱟᱨ ᱚᱠᱟ ᱫᱚ ᱤᱧ ᱦᱚᱸᱧ ᱤᱫᱤᱭᱮᱫᱮ ᱠᱟᱱ ᱛᱟᱦᱮᱱᱟ ᱥᱟᱭᱠᱮᱞ ᱛᱮ᱾ ᱟᱹᱰᱤ ᱨᱮᱞᱮ ᱵᱮᱨᱮᱫᱼᱟ, ᱚᱠᱟ ᱫᱚ ᱵᱟᱞᱮ ᱚᱯᱥᱚᱨᱚᱜᱼᱟ, ᱦᱟᱱᱛᱮ ᱱᱟᱛᱮ ᱠᱟᱹᱢᱤ ᱛᱟᱦᱮᱱᱟ, ᱢᱮᱱᱠᱷᱟᱱ ᱮᱱᱦᱚᱸ ᱟᱞᱮ ᱞᱮ ᱤᱫᱤᱭᱮᱫᱮ ᱠᱟᱱ ᱛᱟᱦᱮᱱᱟ᱾ ᱟᱫᱚ ᱱᱤᱛᱚᱜ ᱫᱚ ᱱᱚᱝᱠᱟ ᱟᱞᱮᱭᱟᱜ ᱢᱩᱥᱠᱤᱞ ᱫᱚ ᱵᱟᱝ ᱦᱩᱭᱩᱜᱼᱟ᱾ ᱢᱩᱥᱠᱤᱞ ᱫᱚ ᱪᱮᱫ ᱵᱚᱞᱮ ᱤᱫᱤ ᱠᱟᱭ ᱵᱟᱝ ᱦᱩᱭᱩᱜᱼᱟ, ᱟᱹᱰᱤ ᱩᱥᱟᱹᱨᱟ ᱱᱟᱥᱛᱟ ᱠᱚ ᱤᱥᱤᱱ ᱵᱟᱲᱟ ᱦᱩᱭᱩᱜᱼᱟ ᱟᱨ ᱟᱡ ᱛᱮᱜᱮ ᱪᱟᱞᱟᱜᱼᱟ, ᱥᱟᱭᱠᱮᱞᱮ ᱩᱰᱩᱝ ᱜᱚᱫᱟ ᱟᱨᱮ ᱪᱟᱞᱟᱜᱼᱟ᱾ ᱟᱫᱚ ᱵᱮᱜᱽ ᱠᱚᱨᱮᱱᱟᱜ ᱫᱚᱦᱚ ᱡᱟᱭᱜᱟ ᱫᱚ ᱱᱟᱦᱟᱜ ᱛᱟᱭᱚᱢ ᱥᱮᱫ ᱨᱮᱜᱮ ᱢᱮᱱᱟᱜ ᱛᱟᱭᱟ, ᱱᱚᱜᱼᱚ ᱱᱚᱸᱰᱮ, ᱱᱚᱸᱰᱮ ᱜᱮ ᱱᱟᱦᱟᱜ ᱵᱮᱜᱽ ᱠᱚᱫᱚᱭ ᱫᱚᱦᱚᱭᱟ᱾ ᱟᱫᱚ ᱦᱩᱭ ᱫᱟᱲᱮᱭᱟᱜ ᱠᱷᱟᱡ ᱛᱟᱭᱚᱢ ᱛᱮ ᱱᱚᱰᱮ ᱠᱷᱟᱧᱪᱟ ᱦᱚᱸ ᱢᱤᱫᱴᱮᱱ ᱫᱚᱦᱚ ᱟᱭ ᱦᱩᱭᱩᱜᱼᱟ, ᱵᱮᱱᱟᱣ ᱠᱤᱨᱤᱧᱟᱭ ᱦᱩᱭᱩᱜᱼᱟ᱾ ᱫᱮ ᱠᱷᱟᱧᱪᱟ ᱛᱮᱜᱮ ᱛᱟᱭᱚᱢ ᱨᱮᱜᱮᱢ ᱫᱚᱦᱚᱭᱟ᱾ ᱟᱪᱪᱷᱟ ᱴᱷᱤᱠ, ᱛᱟᱭᱚᱢ ᱨᱮ ᱫᱷᱮᱭᱟᱱ ᱫᱚᱦᱚᱭ ᱦᱩᱭᱩᱜ ᱛᱟᱢᱟ ᱡᱮ ᱵᱚᱞᱮ ᱚᱱᱟ ᱧᱩᱨᱩᱜᱼᱟ ᱥᱮ ᱪᱮᱠᱟ, ᱦᱮᱸ ᱥᱮ ᱵᱟᱝ? ᱟᱪᱪᱷᱟ ᱴᱷᱤᱠ, ᱛᱚᱵᱮ ᱱᱤᱛᱚᱜ ᱫᱚ ᱜᱟᱛᱮ ᱠᱚ ᱱᱚᱣᱟ ᱨᱮᱱᱟᱜ ᱚᱠᱟ ᱫᱚ ᱵᱤᱞ ᱠᱟᱜᱚᱡᱽ ᱠᱤᱱ ᱟᱹᱜᱩ ᱟᱠᱟᱫᱼᱟ, ᱚᱠᱟ ᱨᱮᱠᱤᱱ ᱠᱤᱨᱤᱧ ᱟᱠᱟᱫᱼᱟ, ᱚᱠᱟ ᱡᱟᱭᱜᱟ ᱨᱮ, ᱚᱱᱟ ᱵᱚᱱ ᱧᱮᱞ ᱞᱮᱜᱮ᱾ ᱛᱚᱵᱮ ᱜᱟᱛᱮ ᱠᱚ, ᱱᱤᱛᱚᱜ ᱫᱚ ᱱᱚᱜᱼᱚᱭ ᱵᱚᱱ ᱧᱮᱞᱮᱫ ᱠᱟᱱ, ᱚᱸᱰᱮ ᱠᱚ ᱚᱞ ᱟᱠᱟᱫᱟ, ᱚᱠᱚᱭᱮ ᱠᱤᱨᱤᱧ ᱟᱠᱟᱫ ᱛᱟᱵᱚᱱᱟ, ᱧᱮᱞ ᱫᱟᱵᱚᱱ ᱚᱢᱤᱛ ᱦᱮᱢᱵᱨᱚᱢ ᱵᱟᱹᱵᱩ᱾ ᱟᱨ ᱱᱚᱣᱟ ᱫᱚ ᱥᱨᱤ ᱵᱟᱞᱟᱡᱤ ᱥᱟᱭᱠᱮᱞ ᱥᱴᱳᱨᱥ, ᱛᱷᱟᱱᱟ ᱨᱳᱰ, ᱫᱩᱢᱠᱟ᱾ ᱥᱨᱤ ᱵᱟᱞᱟᱡᱤ ᱥᱟᱭᱠᱮᱞ ᱥᱴᱳᱨ, ᱛᱷᱟᱱᱟ ᱨᱳᱰ, ᱫᱩᱢᱠᱟ ᱨᱮᱠᱤᱱ ᱠᱤᱨᱤᱧ ᱟᱠᱟᱫ ᱛᱟᱵᱚᱱᱟ᱾ ᱟᱨ ᱱᱚᱣᱟ ᱨᱮᱱᱟᱜ ᱫᱟᱢ ᱫᱚ ᱦᱩᱭᱮᱱ ᱛᱟᱵᱚᱱᱟ, ᱱᱚᱛᱮ ᱨᱮᱠᱚ ᱚᱞ ᱠᱟᱫᱟ 5000 ᱴᱟᱠᱟ᱾ ᱱᱚᱜᱼᱚ ᱱᱚᱸᱰᱮ ᱯᱮ ᱧᱮᱞᱮᱫ ᱠᱟᱱᱟ 5000 ᱴᱟᱠᱟ, ᱱᱚᱜᱼᱚᱭ 5000 ᱴᱟᱠᱟ ᱱᱚᱸᱰᱮ ᱠᱚ ᱚᱞ ᱠᱟᱫᱟ, ᱱᱚᱸᱰᱮ, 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 ᱱᱚᱸᱰᱮ᱾ ᱟᱨ ᱱᱚᱸᱰᱮ ᱠᱚ ᱥᱟᱭᱤᱱ ᱠᱟᱣᱫᱟ ᱡᱟᱦᱟᱸ ᱛᱤᱨᱮ ᱪᱮᱫ ᱠᱚ ᱵᱟᱹᱲᱤᱡ ᱞᱮᱱᱠᱷᱟᱱ᱾ ᱟᱨ ᱛᱮᱦᱮᱧᱟᱜ ᱰᱮᱴ ᱫᱚ ᱦᱩᱭᱮᱱ ᱛᱟᱵᱚᱱᱟ ᱱᱚᱜᱼᱚ ᱱᱚᱸᱰᱮ 19/7/25 ᱨᱮᱠᱚ ᱠᱤᱨᱤᱧ ᱟᱠᱟᱫ ᱛᱟᱵᱚᱱᱟ᱾ ᱟᱨ ᱱᱚᱜᱼᱚ ᱱᱚᱸᱰᱮ ᱫᱚ 26 ᱜᱩᱱᱟ 2.35, ᱱᱚᱣᱟ ᱫᱚ ᱥᱟᱭᱠᱮᱞ ᱨᱮᱱᱟᱜ ᱤᱭᱟᱹ ᱠᱟᱱᱟ ᱯᱟᱥᱮᱱ, ᱩᱥᱩᱞ ᱨᱮᱭᱟᱜ ᱠᱟᱱᱟ᱾ ᱟᱨ ᱵᱤ ᱜᱩᱰ, ᱱᱚᱣᱟ ᱢᱟᱱᱮ ᱤᱧ ᱞᱟᱹᱭᱟᱫ ᱯᱮ, ᱵᱤ ᱜᱩᱰ ᱱᱚᱸᱰᱮ ᱚᱞ ᱟᱠᱟᱱᱟ, ᱱᱚᱣᱟ ᱫᱚ ᱚᱱᱟ ᱥᱟᱭᱠᱮᱞ ᱨᱮᱭᱟᱜ ᱧᱩᱛᱩᱢ ᱦᱩᱭᱮᱱ ᱛᱟᱵᱚᱱᱟ᱾ ᱟᱫᱚ ᱟᱹᱰᱤ ᱨᱟᱹᱥᱠᱟᱹ ᱜᱟᱛᱮ ᱠᱚ, ᱛᱮᱦᱮᱧᱟᱜ ᱠᱷᱚᱵᱚᱨ ᱫᱚ ᱱᱚᱝᱠᱟ ᱦᱩᱭᱱᱟ ᱡᱮ ᱱᱩᱭ ᱚᱢᱤᱛ ᱵᱟᱹᱵᱩ ᱧᱩᱛᱩᱢ ᱛᱮ ᱥᱟᱭᱠᱮᱞ ᱠᱤᱨᱤᱧ ᱦᱩᱭᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱛᱮᱦᱮᱧ ᱫᱚ᱾ ᱱᱟᱣᱟ ᱥᱟᱭᱠᱮᱞ ᱨᱮᱭᱟᱜ ᱫᱚ ᱱᱚᱣᱟ ᱜᱮ ᱯᱟᱦᱪᱟᱱ, ᱱᱚᱜᱼᱚᱭ ᱠᱚᱵᱷᱟᱨ ᱯᱮ ᱧᱮᱞᱮᱫ ᱠᱟᱱ, ᱠᱚᱵᱷᱟᱨ ᱦᱚᱸ ᱵᱟᱭ ᱨᱟᱲᱟᱣ ᱟᱠᱟᱫ ᱛᱟᱦᱮᱱᱟ᱾ ᱟᱫᱚ ᱠᱚᱵᱷᱟᱨ ᱱᱤᱛᱚᱜ ᱚ ᱨᱟᱲᱟᱭᱮᱫ ᱠᱟᱱ ᱛᱟᱵᱚᱱᱟ, ᱱᱚᱜᱼᱚᱭ ᱠᱚ ᱠᱚᱵᱷᱟᱨ᱾ ᱟᱨ ᱟᱹᱰᱤ ᱛᱮᱫ ᱱᱮᱛᱟᱨ ᱫᱚ ᱜᱤᱫᱽᱨᱟᱹ ᱠᱚᱣᱟᱜ ᱠᱩᱥᱤ, ᱱᱚᱜᱼᱚᱭ ᱧᱮᱞ ᱯᱮ, ᱱᱚᱣᱟ ᱢᱟᱰᱜᱟᱨ ᱦᱚᱸ ᱪᱮᱫ ᱞᱮᱠᱟ, ᱱᱚᱜᱼᱚᱭ ᱱᱤᱭᱟᱹ ᱱᱟᱥᱮᱱᱟᱜ ᱯᱮ ᱧᱮᱞ ᱮᱫᱟ᱾ ᱟᱨ ᱠᱷᱟᱡ ᱢᱟᱰᱜᱟᱨ ᱫᱚᱯᱮ ᱵᱟᱲᱟᱭᱟ, ᱱᱚᱜᱼᱚ ᱱᱚᱝᱠᱟᱛᱮ ᱞᱟᱹᱴᱩ ᱥᱟᱭᱠᱮᱞ ᱨᱮᱱᱟᱜ ᱫᱚ ᱱᱚᱜᱼᱚ ᱱᱚᱛᱮ ᱦᱟᱹᱵᱤᱡ ᱛᱟᱦᱮᱱᱟ, ᱱᱚᱛᱮ ᱦᱟᱹᱵᱤᱡ᱾ ᱟᱨ ᱱᱚᱣᱟ ᱫᱚ, ᱟᱪᱪᱷᱟ, ᱰᱤᱥ ᱵᱨᱮᱠ᱾ ᱰᱤᱥ ᱵᱨᱮᱠ ᱵᱮᱱ ᱠᱤᱨᱤᱧ ᱠᱮᱫᱟ? ᱦᱮᱸ, ᱱᱚᱣᱟ ᱫᱚᱵᱚᱱ ᱧᱮᱞ ᱮᱫᱟ, ᱰᱤᱥ ᱵᱨᱮᱠ ᱠᱟᱱ ᱛᱟᱭᱟ, ᱰᱤᱥ ᱵᱨᱮᱠ ᱨᱮᱭᱟᱜ ᱠᱟᱱ ᱛᱟᱭᱟ᱾ ᱟᱪᱪᱷᱟ, ᱰᱟᱵᱚᱞ ᱰᱤᱥ ᱵᱨᱮᱠ᱾ ᱦᱮᱸ, ᱰᱟᱵᱚᱞ ᱰᱤᱥ ᱵᱨᱮᱠ ᱥᱮ ᱪᱮᱫ ᱠᱚ ᱢᱮᱱᱟ? ᱱᱚᱜᱼᱚᱭ ᱛᱟᱭᱚᱢ ᱦᱚᱸᱯᱮ ᱧᱮᱞᱮᱫ ᱠᱟᱱᱟ ᱱᱚᱰᱮ, ᱤᱥᱠᱮ ᱵᱟᱫ ᱱᱚᱛᱮ ᱞᱟᱦᱟ ᱥᱮᱫ ᱦᱚᱸ ᱱᱚᱜᱼᱚᱭ ᱯᱮ ᱧᱮᱞᱮᱫ ᱠᱟᱱᱟ ᱱᱚᱰᱮ᱾ ᱪᱚᱭᱮᱥ ᱟᱠᱟᱫᱟ ᱟᱹᱰᱤ ᱢᱚᱡᱽ ᱥᱟᱭᱠᱮᱞ ᱜᱮ᱾ ᱟᱫᱚ ᱱᱤᱛᱚᱜ ᱫᱚ ᱱᱚᱣᱟ ᱨᱟᱲᱟᱭᱮᱫ ᱠᱟᱱᱟ, ᱱᱚᱣᱟ ᱠᱚ ᱠᱚᱵᱷᱟᱨ ᱛᱤᱱᱟᱹᱜ ᱢᱮᱱᱟᱜ ᱛᱟᱭᱟ ᱱᱚᱣᱟ ᱠᱚᱨᱮ ᱠᱚ ᱨᱟᱲᱟ ᱥᱟᱯᱷᱟᱭᱮᱫᱟ᱾ ᱟᱫᱚ ᱜᱟᱯᱟ ᱠᱷᱚᱱ ᱫᱚ ᱱᱚᱣᱟ ᱛᱮᱜᱮ ᱥᱟᱭᱠᱮᱞ ᱪᱟᱞᱟᱜᱼᱟ᱾ ᱜᱟᱯᱟ ᱫᱚ ᱥᱟᱱᱰᱮ ᱠᱟᱱᱟ, ᱢᱮᱭᱟᱝ ᱠᱷᱚᱱ᱾ ᱛᱚᱵᱮ ᱜᱟᱛᱮ ᱠᱚ, ᱧᱮᱞ ᱯᱮ, ᱡᱟᱦᱟᱱᱟᱜ ᱡᱤᱱᱤᱥ ᱵᱚᱱ ᱠᱤᱨᱤᱧᱟ, ᱱᱟᱣᱟᱱᱟᱜ ᱜᱟᱹᱰᱤ ᱠᱚ ᱥᱮ ᱚᱱᱠᱟᱱᱟᱜ ᱵᱟᱭᱤᱠ ᱠᱚ, ᱛᱚᱵᱮ ᱢᱤᱴᱷᱟᱭ, ᱦᱚᱸ ᱡᱚᱢ ᱨᱮ ᱟᱹᱰᱤ ᱨᱟᱹᱥᱠᱟᱹ ᱛᱟᱦᱮᱱᱟ᱾ ᱟᱫᱚ ᱢᱤᱴᱷᱟ ᱦᱚᱸᱯᱮ ᱧᱮᱞᱮᱫ ᱠᱟᱱᱟ, ᱠᱤᱨᱤᱧ ᱠᱟᱜ ᱛᱟᱵᱚᱱᱟ, ᱥᱟᱶᱛᱮ ᱟᱨᱦᱚᱸ ᱱᱚᱣᱟ ᱨᱮ ᱠᱩᱪ, ᱟᱫᱚ ᱱᱚᱣᱟ ᱠᱚ ᱡᱚᱢ ᱵᱟᱲᱟ ᱦᱩᱭᱩᱜᱼᱟ, ᱡᱮᱢᱚᱱ ᱦᱮᱲᱮᱢ ᱜᱮ, ᱚᱱᱠᱟ ᱨᱟᱹᱥᱠᱟᱹ ᱜᱮ, ᱢᱚᱡᱽ ᱜᱮ ᱥᱟᱭᱠᱮᱞ ᱨᱮ ᱪᱟᱞᱟᱣ᱾ ᱟᱫᱚ ᱱᱚᱣᱟ ᱠᱚ ᱱᱤᱛᱚᱜ ᱫᱚ ᱡᱚᱢ ᱵᱟᱲᱟ ᱦᱩᱭ ᱞᱮᱱ ᱜᱮ᱾ ᱛᱚᱵᱮ ᱜᱟᱛᱮ ᱠᱚ, ᱛᱮᱦᱮᱧᱟᱜ ᱫᱤᱱ ᱨᱮᱫᱚ ᱟᱹᱰᱤ ᱨᱟᱹᱥᱠᱟᱹ ᱦᱩᱭᱱᱟ ᱡᱮ ᱥᱟᱭᱠᱮᱞ ᱞᱮ ᱠᱤᱨᱤᱧ ᱠᱮᱫ ᱛᱟᱵᱚᱱᱟ, ᱱᱟᱣᱟ ᱥᱟᱭᱠᱮᱞ ᱚᱢᱤᱛ ᱧᱩᱛᱩᱢ ᱛᱮ᱾ ᱟᱫᱚ ᱱᱟᱣᱟ ᱥᱟᱭᱠᱮᱞ ᱠᱤᱨᱤᱧ ᱨᱮᱱᱟᱜ ᱚᱱᱠᱟ ᱫᱟᱢ ᱦᱚᱸᱯᱮ ᱟᱸᱡᱚᱢ ᱠᱮᱫᱟ ᱟᱨ ᱢᱤᱴᱷᱟᱭ ᱠᱚᱦᱚᱸ ᱟᱹᱜᱩ ᱵᱟᱲᱟ ᱦᱩᱭᱱᱟ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾